ᱟᱪᱪᱷᱟ ᱫᱟᱫᱟ, ᱢᱟᱥᱮ ᱞᱟᱹᱭ ᱵᱤᱱ, ᱱᱚᱣᱟ ᱛᱮᱦᱮᱧ ᱱᱚᱣᱟ ᱠᱤᱥ ᱡᱮᱜᱮᱛ ᱵᱤᱨᱫᱟᱹᱜᱟᱲ ᱨᱮ ᱛᱤᱱᱟᱹᱜ ᱜᱟᱱ ᱯᱤᱞᱟ ᱠᱚ ᱯᱟᱞᱚᱱᱮᱜᱼᱟ ᱛᱮᱦᱮᱧ ᱜᱚᱬᱮᱥ ᱯᱩᱡᱟᱹ, ᱢᱟᱥᱮ ᱞᱟᱹᱭ ᱧᱚᱜ ᱵᱤᱱ᱾ ᱱᱚᱰᱮ ᱠᱤᱥ ᱡᱮᱜᱮᱛ ᱵᱤᱨᱫᱟᱹ ᱨᱮ ᱜᱚᱬᱮᱥ ᱯᱩᱡᱟᱹ ᱟᱞᱮ ᱴᱳᱴᱟᱞ 40,000 ᱜᱤᱫᱽᱨᱟᱹ ᱞᱮ ᱯᱟᱞᱚᱱᱮᱜᱼᱟ᱾ ᱢᱟᱱᱮ 40,000 ᱯᱤᱞᱟ ᱛᱮᱦᱮᱧ ᱢᱤᱫ ᱴᱷᱮᱱ ᱟᱠᱟᱱᱟ ᱠᱚ, ᱟᱨ ᱛᱮᱦᱮᱧ ᱢᱤᱫ ᱴᱷᱮᱱ ᱜᱮ ᱡᱚᱛᱚ ᱠᱚ ᱯᱟᱞᱚᱱᱮᱜᱼᱟ ᱛᱟᱵᱚᱱ᱾ ᱟᱨ ᱛᱮᱦᱮᱧᱟᱜ ᱡᱚᱢ ᱧᱩ ᱫᱚ ᱦᱟᱸᱜ ᱡᱟᱦᱟᱸ ᱠᱚᱨᱟᱣ ᱠᱟᱱᱟ ᱵᱤᱵᱷᱤᱱᱱᱚ ᱯᱨᱚᱠᱟᱨ ᱦᱟᱸᱜ ᱟᱭᱴᱮᱢ ᱠᱚ, ᱚᱱᱟ ᱛᱮᱦᱮᱧ ᱢᱟᱱᱮ 40,000 ᱯᱤᱞᱟ ᱛᱮᱦᱮᱧ ᱠᱟᱹᱴᱤᱡ ᱠᱚ ᱡᱚᱢᱟ, ᱦᱮᱞᱟ᱾ ᱟᱫᱚ ᱫᱩᱨᱜᱟ ᱵᱷᱟᱭ, ᱚᱱᱟᱜᱮ ᱟᱹᱰᱤ ᱟᱹᱰᱤ ᱥᱟᱨᱦᱟᱣ ᱤᱧ ᱪᱟᱞᱟᱭᱟ ᱡᱮ ᱵᱟᱝ ᱴᱟᱭᱤᱢ ᱚᱰᱚᱠ ᱠᱟᱛᱮ ᱡᱟᱦᱟᱸ ᱟᱹᱞᱤᱧᱟᱜ ᱵᱷᱤᱰᱤᱭᱳ ᱨᱮ ᱦᱮᱡ ᱟᱠᱟᱱᱟᱭ, ᱟᱨ ᱡᱟᱹᱥᱛᱤ ᱢᱟ ᱵᱟᱹᱞᱤᱧ ᱢᱮᱛᱟᱭᱟ, ᱟᱨ ᱱᱩᱭ ᱢᱟ ᱢᱟᱲᱟᱝ ᱵᱷᱤᱰᱤᱭᱳ ᱠᱚᱨᱮ ᱯᱮ ᱧᱮᱞ ᱵᱟᱲᱟ ᱠᱟᱫᱮ ᱜᱮᱭᱟ, ᱦᱮᱞᱟ᱾ ᱟᱨ ᱡᱟᱹᱥᱛᱤ ᱢᱟ ᱟᱹᱞᱤᱧ ᱦᱚᱸ ᱵᱟᱹᱞᱤᱧ ᱢᱮᱱᱟ ᱡᱮ ᱵᱟᱝ ᱫᱩᱨᱜᱟ ᱵᱷᱟᱭ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ, ᱟᱨ ᱡᱟᱦᱟᱸ ᱱᱚᱜᱼᱚᱭ ᱟᱹᱞᱤᱧᱟᱜ ᱵᱷᱤᱰᱤᱭᱳ ᱨᱮ ᱦᱮᱡ ᱠᱟᱛᱮ ᱟᱹᱰᱤ ᱟᱹᱰᱤ ᱡᱳᱜᱽᱫᱟᱱ ᱵᱤᱱ ᱮᱢ ᱠᱟᱜ ᱠᱷᱟᱹᱛᱤᱨ ᱦᱟᱸᱜ, ᱟᱨ ᱫᱤᱞ ᱥᱮ thank you. ᱡᱚᱦᱟᱨ᱾ ᱟᱨ ᱥᱟᱵᱥᱠᱨᱟᱭᱤᱵ, ᱞᱟᱭᱤᱠ, ᱥᱮᱭᱟᱨ ᱠᱚᱫᱚ ᱟᱞᱚ ᱯᱮ ᱦᱤᱲᱤᱧᱟ᱾ ᱢᱚᱴᱮ ᱟᱞᱚ ᱯᱮ ᱦᱤᱲᱤᱧᱟ ᱛᱟᱵᱚᱱ, ᱦᱮᱞᱟ᱾ ᱫᱮᱞᱟ ᱵᱚᱱ᱾ ᱢᱟᱱᱮ ᱟᱵᱚ ᱡᱟᱦᱟᱸ ᱢᱤᱫᱴᱮᱱ ᱠᱚ ᱯᱟᱞᱚᱱᱮᱜᱼᱟ ᱜᱚᱬᱮᱥ ᱯᱩᱡᱟᱹ, ᱦᱮᱞᱟ᱾ ᱟᱞᱮ ᱱᱚᱣᱟ ᱜᱚᱬᱮᱥ ᱯᱩᱡᱟᱹ ᱟᱹᱰᱤ ᱪᱚᱨᱚᱠ ᱞᱮ ᱵᱩᱡᱷᱟᱹᱣᱟ᱾ ᱟᱨ ᱰᱷᱮᱨ ᱜᱮ ᱡᱮ ᱟᱢ ᱥᱮᱬᱟ ᱦᱚᱲᱟᱜ ᱞᱮ ᱟᱨ ᱡᱟᱣ ᱥᱮᱨᱢᱟ ᱞᱮᱠᱟ ᱜᱮ ᱱᱤᱭᱟᱹ ᱫᱚ ᱟᱹᱰᱤ ᱵᱷᱤᱲ ᱜᱮ ᱵᱩᱡᱷᱟᱹᱜ ᱠᱟᱱᱟ᱾ ᱫᱟᱜ ᱟᱠᱟᱫ ᱨᱮᱦᱚᱸ ᱟᱹᱰᱤ ᱵᱷᱤᱲ ᱜᱮ ᱵᱩᱡᱷᱟᱹᱜ ᱠᱟᱱᱟ᱾ ᱟᱨ ᱛᱟᱵᱚᱱ ᱢᱟᱲᱟᱝ ᱨᱤᱧ ᱞᱟᱹᱭ ᱟᱯᱮ ᱠᱟᱱᱟ, ᱱᱩᱠᱤᱱ ᱫᱚ ᱡᱟᱛᱮ ᱟᱞᱚ ᱯᱮ ᱟᱫᱚᱜ ᱦᱮᱞᱟ, ᱱᱩᱠᱤᱱ ᱫᱚᱠᱤᱱ ᱡᱷᱚᱜᱽᱲᱟ ᱠᱟᱱᱟ ᱛᱟᱵᱚᱱ ᱦᱮᱞᱟ᱾ ᱟᱨ ᱱᱩᱠᱤᱱ ᱫᱚ ᱦᱟᱸᱜ ᱤᱧ ᱞᱟᱹᱭ ᱠᱤᱱᱟ, ᱱᱩᱠᱤᱱ ᱫᱚ ᱤᱧ ᱢᱟᱢᱟ ᱥᱩᱨᱤᱱ ᱠᱟᱱᱟ ᱠᱤᱱ ᱦᱟᱸᱜ, ᱡᱟᱦᱟᱸ ᱫᱚ ᱢᱚᱭᱩᱨᱵᱷᱚᱸᱡᱽ ᱵᱞᱚᱠ ᱡᱟᱦᱟᱸ ᱛᱤᱨᱤᱝ ᱵᱞᱚᱠ ᱨᱮ ᱯᱟᱲᱟᱜ ᱠᱟᱱᱟ ᱛᱟᱵᱚᱱ ᱱᱩᱠᱤᱱᱟᱜ ᱫᱤᱥᱚᱢ ᱫᱚ᱾ ᱱᱩᱠᱤᱱ ᱫᱚ ᱟᱞᱮ ᱦᱩᱰᱤᱧ ᱦᱩᱰᱤᱧ ᱠᱷᱚᱱ ᱞᱮ ᱦᱟᱨᱟ ᱟᱠᱟᱱᱟ, ᱱᱚᱰᱮ ᱜᱮ ᱦᱟᱨᱟ ᱵᱩᱨᱩ ᱠᱟᱱᱟᱞᱮ᱾ ᱞᱟᱜᱽ ᱵᱷᱟᱜᱽ ᱱᱩᱠᱤᱱ ᱦᱟᱸᱜ 13 ᱵᱚᱨᱥᱚ ᱦᱩᱭᱱᱟ ᱵᱚᱞᱮ ᱱᱩᱠᱤᱱ ᱦᱟᱸᱜ᱾ 13 ᱵᱚᱨᱥᱚ᱾ ᱟᱹᱵᱤᱱ ᱦᱚᱸ 13 ᱵᱚᱨᱥᱚ᱾ ᱡᱚᱛᱚ ᱜᱮ ᱟᱞᱮ ᱱᱚᱰᱮ ᱡᱚᱛᱚ ᱦᱚᱲ ᱠᱚᱲᱟ ᱵᱮᱞᱟ ᱢᱮᱱᱟᱜ ᱞᱮ ᱛᱟᱵᱚᱱᱟ᱾ ᱟᱹᱰᱤ ᱠᱩᱥᱤ ᱞᱮ ᱵᱩᱡᱷᱟᱹᱣ ᱠᱮᱫᱟ ᱡᱮ ᱱᱩᱠᱩ ᱥᱟᱶ ᱧᱟᱯᱟᱢ ᱮᱱᱟ, ᱱᱩᱠᱩ ᱥᱟᱞᱟᱜ ᱵᱷᱤᱰᱤᱭᱳ ᱤᱧ ᱤᱱᱴᱟᱨᱵᱷᱤᱭᱩᱧ ᱦᱟᱛᱟᱣ ᱠᱮᱫ ᱛᱟᱵᱚᱱ᱾ ᱞᱟᱭᱤᱠ ᱯᱮ, ᱞᱟᱭᱤᱠ ᱯᱮ, ᱥᱟᱵᱥᱠᱨᱟᱭᱤᱵ ᱯᱮ᱾ ᱱᱚᱣᱟ ᱢᱟᱫᱽᱫᱷᱚᱢ ᱨᱮ ᱵᱟᱲᱟᱭ ᱦᱚᱪᱚ ᱯᱮ ᱪᱮᱫ ᱞᱮᱠᱟ ᱯᱮ ᱵᱩᱡᱷᱟᱹᱣ ᱠᱮᱫᱟ ᱵᱷᱤᱰᱤᱭᱳ᱾ ᱟᱨ ᱟᱯᱮ ᱦᱚᱸ ᱡᱩᱫᱤ ᱵᱟᱦᱨᱮ ᱠᱷᱚᱱ ᱯᱮ ᱧᱮᱞᱮᱫᱼᱟ, ᱟᱯᱮ ᱦᱤᱡᱩᱜ ᱯᱮ ᱠᱤᱥ ᱛᱮ ᱟᱨ ᱟᱞᱮ ᱴᱷᱮᱱ ᱪᱮᱫ ᱞᱮᱠᱟ ᱜᱚᱬᱮᱥ ᱯᱩᱡᱟᱹ ᱦᱩᱭᱩᱜ ᱠᱟᱱᱟ ᱯᱮ ᱧᱮᱞ ᱤᱫᱤ ᱯᱮ᱾ ᱧᱮᱞ ᱤᱫᱤ ᱯᱮ᱾ ᱮᱱᱠᱷᱟᱱ ᱡᱚᱛᱚ ᱦᱚᱲᱟᱜ ᱱᱮᱣᱛᱟ ᱛᱟᱦᱮᱱᱟ ᱛᱟᱵᱚᱱ, ᱟᱵᱚ ᱡᱟᱦᱟᱸ ᱦᱩᱭᱩᱜᱼᱟ ᱢᱮᱜᱟ ᱢᱤᱴᱤᱝ ᱰᱤᱥᱮᱢᱵᱚᱨ 30 ᱛᱟᱹᱨᱤᱠᱷ ᱦᱩᱭᱩᱜ ᱛᱟᱵᱚᱱ, ᱪᱮᱫ ᱢᱟᱥᱮ? ᱜᱟᱨᱮᱱᱴᱤ ᱢᱮᱱᱟᱜᱼᱟ᱾ ᱟᱨ ᱡᱚᱛᱚ ᱚᱸᱰᱮ ᱜᱮᱵᱚᱱ ᱧᱟᱯᱟᱢᱟ, ᱟᱞᱮ ᱞᱮ ᱪᱟᱦᱟᱣᱟ ᱡᱮ ᱡᱚᱛᱚ ᱚᱸᱰᱮ ᱥᱮᱴᱮᱨᱚᱜ ᱢᱟ ᱛᱟᱵᱚᱱ᱾ ᱟᱨ ᱟᱞᱮ ᱦᱚᱸ ᱟᱯᱮ ᱥᱟᱶ ᱢᱮᱱᱟᱜ ᱞᱮᱭᱟ, ᱟᱞᱮ ᱥᱟᱶ ᱥᱮᱴᱮᱨᱚᱜ ᱠᱟᱱᱟ ᱦᱟᱸᱜ᱾ ᱟᱨ ᱡᱟᱹᱥᱛᱤ ᱢᱮᱱᱛᱮ ᱵᱟᱞᱮ ᱞᱟᱹᱭ ᱛᱟᱵᱚᱱᱟ, ᱡᱟᱦᱟᱸ ᱱᱤᱛᱚᱜ ᱦᱟᱸᱜ ᱡᱟᱦᱟᱸ ᱯᱩᱡᱟ ᱠᱟᱹᱢᱤ ᱦᱚᱨᱟ ᱠᱚ ᱦᱟᱸᱜ ᱞᱟᱦᱟ ᱤᱫᱤ ᱠᱟᱱᱟ ᱟᱹᱰᱤ ᱜᱟᱱ ᱜᱮ᱾ ᱛᱚ ᱟᱨ ᱛᱟᱵᱚᱱ ᱱᱚᱰᱮ ᱵᱷᱳᱜᱽ ᱟᱹᱰᱤ ᱠᱚᱲᱟ ᱠᱚᱲᱟ ᱧᱟᱢᱚᱜᱼᱟ᱾ ᱡᱚᱢ ᱫᱚ ᱵᱷᱚᱨᱯᱩᱨ ᱧᱟᱢᱚᱜᱼᱟ᱾ ᱵᱷᱚᱨᱯᱩᱨ ᱧᱟᱢᱚᱜᱼᱟ, ᱛᱟᱦᱞᱮ ᱯᱩᱡᱟᱹ ᱠᱟᱛᱮ ᱯᱩᱨᱟᱹ ᱵᱷᱚᱨᱯᱩᱨ ᱧᱟᱢᱚᱜᱼᱟ, ᱦᱮᱸ ᱱᱟ? ᱡᱟᱹᱥᱛᱤ ᱵᱟᱝ ᱠᱟᱛᱷᱟ ᱱᱤᱛᱚᱜ ᱫᱚ ᱦᱟᱸᱜ ᱵᱷᱤᱰᱤᱭᱳ ᱠᱚ ᱞᱟᱦᱟ ᱥᱮᱫ ᱤᱫᱤ ᱧᱚᱜᱟ᱾ ᱟᱨ ᱛᱮᱦᱮᱧ ᱟᱭᱴᱮᱢ, ᱠᱷᱤᱨᱤ, ᱜᱷᱟᱱᱴᱚ, ᱯᱚᱴᱚᱞ, ᱡᱚᱛᱚ ᱯᱩᱨᱟᱹ ᱵᱷᱮᱨᱟᱭᱴᱤ ᱵᱷᱮᱨᱟᱭᱴᱤ ᱡᱚᱢ᱾ ᱯᱩᱨᱟᱹ ᱯᱟᱸᱪ ᱪᱷᱚ ᱯᱨᱚᱠᱟᱨ ᱪᱮᱫ ᱪᱷᱚ ᱯᱨᱚᱠᱟᱨ ᱟᱞᱮ ᱦᱚᱸ ᱵᱮᱥ ᱴᱷᱤᱠ ᱵᱟᱞᱮ ᱵᱟᱲᱟᱭᱟ, ᱵᱟᱴ ᱦᱚᱞᱟ ᱧᱤᱫᱟᱹ ᱠᱷᱚᱱᱟᱜ ᱠᱷᱟᱱ ᱠᱚ ᱤᱭᱟᱹᱭᱟ, ᱧᱮᱞᱚᱜ ᱠᱟᱱᱟ ᱯᱚᱴᱚᱞ ᱠᱚ ᱮᱢᱟᱱ ᱛᱮᱢᱟᱱ ᱠᱚ ᱵᱤᱞᱟᱹᱛᱤ ᱠᱚ᱾ ᱟᱨ ᱛᱮᱦᱮᱧᱟᱜ ᱚᱱᱟ ᱟᱭᱴᱮᱢ ᱜᱮ ᱦᱟᱸᱜ ᱫᱷᱤᱱᱟᱹᱝ ᱤᱧ ᱫᱮᱠᱷᱟᱣ ᱯᱮᱭᱟ ᱛᱟᱵᱚᱱᱟ ᱵᱷᱤᱰᱤᱭᱳ ᱢᱚᱫᱽᱫᱷᱮ ᱜᱮ ᱚᱱᱟ ᱚᱱᱟ ᱡᱚᱢ ᱧᱩ ᱠᱚ ᱟᱨ ᱵᱟᱝ ᱡᱟᱦᱟᱸ ᱜᱮ ᱚᱱᱟ ᱯᱟᱨᱴᱤ ᱠᱚ ᱪᱟᱹᱞᱩᱭᱟ ᱦᱟᱸᱜ᱾ ᱟᱨ ᱱᱚᱣᱟ ᱜᱚᱬᱮᱥ ᱯᱩᱡᱟᱹ ᱡᱟᱦᱟᱸ ᱛᱤᱱᱟᱹᱜ ᱦᱩᱭᱩᱜ ᱠᱟᱱᱟ, ᱚᱱᱟ ᱫᱚ ᱦᱟᱸᱜ ᱚᱱᱟ ᱯᱟᱨᱴᱤ ᱠᱚ ᱞᱟᱹᱭ ᱠᱟᱱᱟ ᱦᱟᱸᱜ᱾ ᱟᱨ ᱟᱹᱰᱤ ᱟᱹᱰᱤ ᱥᱟᱨᱦᱟᱣ ᱪᱟᱞ ᱢᱮᱱᱟᱜᱼᱟ᱾ ᱟᱨ ᱱᱚᱰᱮ ᱵᱷᱤᱰᱤᱭᱳ ᱢᱩᱪᱟᱹᱫ ᱨᱮ ᱢᱟ ᱛᱚᱵᱮ ᱥᱟᱱᱟᱢ ᱠᱚ ᱟᱨᱦᱚᱸ ᱡᱚᱦᱟᱨ᱾